ᱫᱮᱞᱟ ᱨᱟᱹᱥᱠᱟᱹᱭᱟᱵᱚᱱ ᱦᱳ, ᱫᱮᱞᱟ ᱦᱳ, ᱫᱮᱞᱟ ᱦᱳ, ᱫᱮᱞᱟ ᱡᱷᱩᱢᱠᱟᱣᱟᱵᱚᱱ ᱦᱳ᱾ ᱫᱩᱞᱟᱹᱲ ᱞᱟᱹᱜᱤᱫ ᱢᱤᱱᱟᱹᱧᱟ᱾ ᱟᱭᱢᱟ ᱟᱭᱢᱟ ᱥᱟᱨᱦᱟᱣ ᱟᱵᱚ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ᱾ ᱟᱭᱢᱟ ᱟᱭᱢᱟ ᱥᱟᱨᱦᱟᱣ᱾ ᱤᱱᱟᱹ ᱛᱟᱭᱚᱢ ᱟᱹᱫᱤᱵᱟᱹᱥᱤ ᱤᱱᱟᱹ ᱛᱟᱭᱚᱢ ᱟᱹᱫᱤᱵᱟᱹᱥᱤ ᱥᱮᱸᱜᱮᱞ ᱚᱵᱷᱤᱡᱟᱱ᱾ ᱤᱱᱟᱹ ᱛᱟᱭᱚᱢ ᱟᱹᱫᱤᱵᱟᱹᱥᱤ ᱥᱮᱸᱜᱮᱞ᱾ ᱤᱧ ᱥᱮᱫ ᱠᱷᱚᱡ, ᱟᱞᱮ ᱥᱮᱫ ᱠᱷᱚᱡ ᱟᱹᱰᱤ ᱟᱹᱰᱤ ᱜᱩᱱ ᱢᱟᱱᱟᱣ ᱥᱟᱨᱦᱟᱣ ᱟᱨ ᱡᱚᱦᱟᱨ᱾ ᱵᱷᱟᱨᱚᱛ ᱫᱤᱥᱚᱢ ᱨᱮ ᱟᱵᱚ ᱟᱹᱰᱤ ᱥᱟᱸᱜᱮ ᱟᱹᱫᱤᱵᱟᱹᱥᱤ ᱢᱮᱱᱟᱜ ᱵᱚᱣᱟ᱾ ᱟᱨ ᱟᱹᱫᱤᱵᱟᱹᱥᱤ ᱠᱚ ᱛᱟᱞᱟᱨᱮ ᱥᱟᱱᱛᱟᱲ ᱡᱮᱛᱮ ᱠᱷᱚᱡ ᱵᱚ ᱰᱷᱮᱨᱟ᱾ ᱢᱮᱱᱠᱷᱟᱱ ᱱᱚᱣᱟ ᱟᱥᱟᱢ ᱫᱤᱥᱚᱢ ᱨᱮ ᱫᱤᱥᱚᱢ ᱯᱷᱩᱨᱜᱟᱹᱞ ᱠᱟᱛᱮ ᱱᱤᱛ 70 ᱥᱟᱞ ᱠᱷᱚᱡ ᱰᱷᱮᱨ ᱦᱩᱭᱮᱱᱟ, ᱟᱯᱮ ST ᱨᱮᱭᱟᱜ ᱡᱩᱲᱩ ᱵᱟᱯᱮ ᱧᱟᱢ ᱟᱠᱟᱫᱼᱟ᱾ ᱟᱯᱮᱭᱟᱜ ᱤᱪᱪᱷᱟ ᱢᱮᱱᱟᱜᱼᱟ, ᱟᱯᱮ ᱦᱚᱸ ᱵᱷᱟᱨᱚᱛ ᱫᱤᱥᱚᱢ ᱨᱮᱭᱟᱜ ᱮᱴᱟᱜ ᱨᱟᱡᱽ ᱨᱮ ᱡᱟᱦᱟᱸ ᱞᱮᱠᱟ ᱟᱹᱫᱤᱵᱟᱹᱥᱤ ᱥᱟᱱᱛᱟᱞ ᱠᱚ, ᱢᱩᱸᱰᱟᱹ ᱠᱚ, ᱩᱨᱟᱹᱣ ᱠᱚ, ᱵᱷᱩᱢᱤᱡᱽ ᱠᱚ, ᱦᱳ ᱠᱚ ST ᱨᱮᱭᱟᱜ ᱡᱩᱲᱩ ᱠᱚ ᱧᱟᱢ ᱟᱠᱟᱫᱼᱟ, ᱟᱯᱮ ᱦᱚᱸ ᱧᱟᱢ ᱫᱚᱨᱠᱟᱨ᱾ ᱚᱱᱟ ᱨᱮᱭᱟᱜ ᱚᱫᱷᱤᱠᱟᱨ ᱟᱯᱮᱭᱟᱜ ᱢᱮᱱᱟᱜᱼᱟ᱾ ᱞᱮᱠᱤᱱ ᱵᱷᱟᱨᱚᱛ ᱫᱤᱥᱚᱢ ᱨᱮᱫᱚ ᱩᱱᱠᱩ ᱜᱮ ᱚᱫᱷᱤᱠᱟᱨ ᱟᱨ ᱱᱮᱭᱟᱭ ᱠᱚ ᱧᱟᱢᱟ, ᱡᱟᱦᱟᱸᱭ ᱠᱚ ᱡᱩᱢᱤᱫᱚᱜᱼᱟ᱾ ᱵᱚᱰᱚ ᱠᱚ ᱟᱵᱚ ᱠᱷᱚᱡ ᱠᱚ ᱠᱚᱢ ᱜᱮᱭᱟ, ᱞᱮᱠᱤᱱ ᱯᱩᱨᱟᱹ ᱠᱚ ᱡᱩᱢᱤᱫ ᱜᱮᱭᱟ᱾ ᱟᱱᱰᱟᱨᱜᱨᱟᱣᱩᱱᱰ ᱦᱚᱸ, ᱪᱮᱛᱟᱱ ᱜᱨᱟᱣᱩᱱᱰ ᱦᱚᱸ, ᱚᱞᱚᱜ ᱯᱟᱲᱦᱟᱜ ᱠᱚᱦᱚᱸ, ᱢᱚᱦᱤᱞᱟ ᱠᱚᱦᱚᱸ, ᱡᱮᱛᱮ ᱦᱚᱲ᱾ ᱩᱱᱠᱩ ᱛᱟᱞᱟᱨᱮ ᱢᱤᱫᱴᱟᱝ ᱵᱚᱰᱚ ᱨᱮᱭᱟᱜ ᱜᱚᱣᱨᱚᱵ, ᱢᱟᱱ᱾ ᱦᱚᱲ ᱟᱯᱱᱟ ᱟᱯᱱᱤ ᱞᱟᱡ ᱟᱨ ᱯᱚᱨᱤᱵᱟᱨ ᱵᱚ ᱧᱮᱞᱮᱜᱼᱟ᱾ ᱥᱚᱢᱟᱡᱽ ᱞᱟᱹᱜᱤᱫ ᱫᱚ ᱟᱵᱚ ᱴᱷᱮᱱ ᱥᱚᱢᱚᱭ ᱵᱟᱹᱱᱩᱜᱼᱟ᱾ ᱨᱟᱹᱥᱠᱟᱹ ᱨᱚᱢᱚᱡᱽ, ᱵᱚᱞ ᱮᱱᱮᱡ, ᱦᱟᱺᱰᱤ ᱧᱩ, ᱯᱟᱹᱣᱨᱟᱹ ᱧᱩ, ᱨᱩᱢᱩᱜ ᱵᱩᱞᱩᱜ᱾ ᱡᱷᱟᱲᱠᱷᱚᱸᱰ ᱨᱟᱡᱽ ᱵᱚ ᱧᱟᱢ ᱠᱮᱜᱼᱟ, ᱵᱤᱨᱥᱟᱹ ᱢᱩᱱᱰᱟᱹ ᱡᱚᱱᱚᱢ ᱫᱤᱱ᱾ ᱡᱷᱟᱲᱠᱷᱚᱸᱰ ᱨᱮᱱ ᱟᱹᱫᱤᱵᱟᱹᱥᱤ ᱥᱟᱱᱛᱟᱞ ᱦᱚᱸ ᱠᱚᱠᱚᱭ ᱠᱚ ᱞᱮᱠᱟᱜᱮ ᱢᱮᱱᱟᱜ ᱠᱚᱣᱟ᱾ ᱱᱚᱰᱮ ᱫᱚ ᱵᱚᱰᱚ ᱢᱟᱹᱞᱤᱠ ᱠᱚ ᱵᱮᱱᱟᱣ ᱮᱱᱟ᱾ ᱟᱨ ᱡᱷᱟᱲᱠᱷᱚᱸᱰ ᱫᱚ ᱟᱹᱫᱤᱵᱟᱹᱥᱤ ᱠᱚᱣᱟᱜ ᱫᱤᱥᱚᱢ᱾ ᱟᱵᱚᱨᱮᱱ ᱢᱟᱨᱟᱝ ᱯᱮᱲᱟ ᱡᱮᱦᱮᱛᱩ ᱱᱚᱰᱮ ᱥᱮᱴᱮᱨ ᱢᱮᱱᱟᱭᱟ, ᱚᱱᱟ ᱵᱟᱹᱲᱛᱤ ᱠᱟᱛᱷᱟ ᱫᱚ ᱵᱟᱹᱧ ᱨᱚᱲᱟ᱾ ᱦᱳᱭ, ᱦᱳᱭ᱾ ᱟᱞᱚ, ᱟᱞᱚ, ᱫᱟᱞ ᱫᱚ ᱟᱞᱚᱯᱮ ᱫᱟᱞᱮᱭᱟ, ᱫᱟᱞ ᱫᱚ ᱵᱟᱝ, ᱫᱟᱞ ᱫᱚ ᱵᱟᱝ, ᱫᱟᱞ ᱫᱚ ᱵᱟᱝ᱾ ᱮᱭ ᱜᱚᱢᱠᱮ, ᱟᱞᱚ, ᱟᱞᱚ, ᱟᱞᱚ᱾ ᱢᱚᱡᱽ, ᱢᱚᱡᱽ ᱛᱮ᱾ ᱫᱟᱞ ᱫᱚ ᱵᱟᱝ, ᱫᱟᱞ ᱫᱚ ᱵᱟᱝ, ᱫᱟᱞ ᱫᱚ ᱵᱟᱝ, ᱫᱟᱞ ᱫᱚ ᱵᱟᱝ᱾ ᱫᱟᱞ ᱫᱚ ᱵᱟᱝ᱾ ᱤᱫᱤᱭᱮᱯᱮ, ᱤᱫᱤᱭᱮᱯᱮ᱾ ᱳᱭ, ᱪᱟᱞᱟᱜ ᱯᱮ, ᱪᱟᱞᱟᱜ ᱯᱮ, ᱟᱞᱚᱢ ᱤᱫᱤ ᱫᱟᱲᱮᱭᱟᱹᱧᱟ ᱱᱚᱰᱮ, ᱟᱞᱚᱢ ᱤᱫᱤ ᱫᱟᱲᱮᱭᱟᱹᱧᱟ᱾